ᱱᱚᱝᱠᱟ ᱜᱮ ᱱᱚᱣᱟ ᱵᱟᱫ ᱥᱮ ᱵᱤᱪᱟᱹᱨ ᱥᱮ ᱛᱷᱚᱠ ᱥᱮ ᱜᱨᱩᱯ ᱥᱟᱶᱦᱮᱫ ᱨᱤᱱ ᱡᱟᱦᱟᱸᱭ ᱠᱚ ᱦᱟᱸᱰᱮ ᱱᱟᱰᱮ ᱥᱟᱶᱦᱮᱫ ᱠᱚ ᱥᱤᱨᱡᱟᱹᱣᱮᱫ ᱛᱟᱦᱮᱸᱫ, ᱩᱱᱠᱩ ᱟᱯᱟᱱ ᱟᱹᱯᱤᱱ ᱢᱤᱫᱴᱟᱝ ᱚᱠᱛᱚ ᱞᱮᱠᱟᱛᱮ ᱜᱨᱩᱯ ᱨᱮ ᱦᱟᱹᱴᱤᱧ ᱨᱮᱠᱚ ᱛᱟᱦᱮᱸ ᱠᱟᱱᱟ᱾ ᱪᱟᱦᱮ ᱩᱱᱤ ᱮᱴᱟᱜ ᱫᱤᱥᱚᱢ ᱨᱤᱱᱤᱡ ᱮ ᱦᱩᱭᱩᱜ, ᱥᱮ ᱱᱚᱣᱟ ᱫᱤᱥᱚᱢ ᱨᱤᱱᱤᱡ ᱮ ᱦᱩᱭᱩᱜ, ᱥᱮ ᱡᱟᱦᱟᱸ ᱯᱟᱹᱨᱥᱤ ᱨᱤᱱᱤᱡ ᱜᱮ ᱦᱩᱭᱩᱜ, ᱤᱱᱟᱹ ᱚᱠᱛᱚ ᱨᱮ, ᱤᱱᱟᱹ ᱥᱚᱢᱚᱭ ᱨᱮ ᱚᱠᱟ ᱞᱮᱠᱟ ᱦᱟᱵ ᱵᱷᱟᱵ ᱪᱟᱞᱟᱣ ᱞᱮᱱᱟ, ᱚᱱᱟ ᱞᱮᱠᱟᱛᱮ ᱟᱫᱚ ᱩᱱᱠᱩ ᱫᱚ ᱚᱱᱠᱟᱱᱟᱜ ᱢᱤᱫᱴᱟᱝ ᱜᱨᱩᱯ ᱥᱮ ᱚᱱᱠᱟᱱᱟᱜ ᱢᱤᱫᱴᱟᱝ ᱵᱟᱫ ᱥᱮ ᱚᱱᱠᱟᱱᱟᱜ ᱢᱤᱫ ᱞᱮᱠᱟᱱᱟᱜ ᱵᱤᱪᱟᱹᱨ ᱠᱚ ᱯᱟᱥᱱᱟᱣ ᱞᱮᱫᱼᱟ ᱠᱚ, ᱡᱟᱦᱟᱸ ᱫᱚ ᱨᱳᱢᱟᱱᱴᱤᱥᱤᱡᱚᱢ ᱵᱚᱱ ᱢᱮᱱ ᱠᱮᱭᱟ᱾ ᱨᱳᱢᱟᱱᱴᱤᱥᱤᱡᱚᱢ ᱢᱮᱱᱛᱮ ᱫᱚ ᱚᱱᱠᱟᱱᱟᱜ, ᱢᱟᱱᱮ, ᱢᱚᱱᱮ ᱨᱮ ᱡᱟᱦᱟᱸ ᱞᱮᱠᱟ ᱤᱝᱞᱤᱥ ᱴᱟᱨᱢ ᱞᱮᱠᱟ ᱛᱮᱫᱚ ᱨᱳᱢᱟᱱᱥ, ᱢᱟᱱᱮ ᱫᱚ ᱨᱟᱹᱥᱠᱟᱹᱭ ᱪᱟᱯᱟᱲᱟ, ᱟᱨ ᱚᱱᱟ ᱵᱟᱠᱷᱨᱟ ᱛᱮ, ᱚᱱᱟ ᱨᱟᱹᱥᱠᱟᱹ ᱪᱟᱯᱟᱲ ᱵᱟᱠᱷᱨᱟ ᱞᱟᱹᱜᱤᱫ ᱛᱮ ᱚᱱᱠᱟᱱᱟᱜ ᱩᱭᱦᱟᱹᱨ ᱦᱚᱸᱭ ᱥᱚᱫᱚᱨᱟ ᱥᱮ ᱮᱱᱮᱡ ᱥᱮᱨᱮᱧ ᱠᱨᱤᱭᱟ ᱠᱚᱨᱢᱚᱭ ᱥᱚᱫᱚᱨᱟ᱾ ᱚᱱᱟ ᱨᱮᱫᱚ ᱦᱚᱲ ᱠᱚ ᱱᱚᱠᱚᱞᱮᱫ ᱛᱟᱦᱮᱸᱫ ᱟᱨ ᱢᱤᱫ ᱦᱚᱲᱟᱜ ᱟᱨ ᱢᱤᱫ ᱦᱚᱲ ᱚᱱᱠᱟ ᱫᱚ ᱢᱟᱱᱮ ᱱᱚᱠᱚᱞ ᱨᱮᱱᱟᱜ ᱟᱹᱰᱤ ᱵᱟᱹᱲᱛᱤ ᱥᱮᱨᱣᱟ ᱪᱟᱞᱟᱣᱮᱱᱟ᱾ ᱟᱨ ᱢᱤᱢᱤᱫᱴᱟᱝ ᱫᱚ ᱢᱟᱱᱮ ᱟᱹᱰᱤ ᱱᱤᱨᱚᱲ ᱢᱚᱱᱮᱛᱮ ᱚᱱᱟ ᱵᱤᱪᱟᱹᱨ ᱥᱮ ᱵᱟᱫ ᱫᱚᱠᱚ ᱨᱮᱞᱟᱣ ᱤᱫᱤ ᱠᱮᱜᱼᱟ ᱠᱚ᱾ ᱟᱨ ᱱᱚᱣᱟ ᱨᱮᱱᱟᱜ ᱚᱠᱛᱚ ᱫᱚ ᱢᱚᱴᱟᱢᱩᱴᱤ 1800 ᱠᱷᱚᱱᱟᱜ 1832-36 ᱥᱮ ᱤᱱᱟᱹ ᱟᱥᱯᱟᱥ ᱛᱟᱦᱮᱸᱭᱟ᱾ ᱚᱠᱟ ᱠᱚᱨᱮ ᱫᱚ 1850 ᱫᱷᱟᱹᱵᱤᱡ ᱦᱚᱸ ᱛᱟᱦᱮᱸᱭᱟ᱾ ᱚᱠᱚᱭ ᱠᱚᱫᱚ 18 ᱠᱷᱚᱱ ᱫᱚ ᱡᱮᱢᱚᱱ ᱦᱤᱱᱫᱤ ᱥᱟᱶᱦᱮᱫ ᱠᱚᱫᱚ ᱟᱫᱷᱩᱱᱤᱠ ᱥᱟᱦᱤᱛᱛᱚ ᱨᱮᱠᱚ ᱵᱚᱞᱚ ᱞᱮᱱᱟ ᱠᱚ᱾ ᱚᱱᱟᱛᱮ ᱤᱱᱟᱹ ᱥᱚᱢᱚᱭ ᱫᱚ ᱩᱱᱠᱩᱣᱟᱜ ᱚᱱᱟ ᱨᱳᱢᱟᱱᱴᱤᱥᱤᱡᱚᱢ, ᱚᱱᱟ ᱵᱟᱹᱲᱛᱤ ᱢᱟᱱᱮ ᱯᱟᱥᱱᱟᱣ ᱞᱮᱱᱟ᱾ ᱱᱚᱣᱟ ᱨᱮᱫᱚ ᱫᱮᱥ ᱫᱩᱱᱤᱭᱟᱹ ᱨᱤᱱ ᱦᱚᱸ ᱥᱮ ᱵᱨᱤᱴᱤᱥ ᱨᱤᱱ, ᱩᱱᱠᱩ ᱠᱚᱦᱚᱸ, ᱤᱝᱨᱮᱡᱽ ᱥᱟᱦᱮᱵᱽ ᱠᱚᱦᱚᱸ ᱱᱚᱣᱟ ᱪᱮᱛᱟᱱ ᱨᱮ ᱵᱟᱹᱲᱛᱤ ᱢᱮᱫ ᱞᱩᱛᱩᱨ ᱠᱚ ᱮᱢᱟᱜ ᱛᱟᱦᱮᱸᱫ᱾ ᱤᱱᱟᱹ ᱵᱮᱲᱟ ᱨᱮ ᱯᱷᱨᱟᱱᱥ ᱨᱮᱫᱚ ᱨᱩᱥᱳ ᱢᱮᱱᱛᱮᱭ ᱛᱟᱦᱮᱸ ᱠᱟᱱᱟ, ᱡᱟᱨᱢᱟᱱᱤ ᱨᱮ ᱣᱤᱝᱠᱞᱢᱮᱱ ᱮ ᱛᱟᱦᱮᱸ ᱠᱟᱱᱟ, ᱞᱮᱞᱤᱱ ᱮ ᱛᱟᱦᱮᱸᱭᱟ, ᱦᱤᱜᱚᱞ ᱮ ᱛᱟᱦᱮᱸᱭᱟ, ᱠᱟᱱᱴ, ᱜᱮᱴᱮ, ᱱᱩᱠᱩ ᱠᱚᱠᱚ ᱛᱟᱦᱮᱸᱭᱟ᱾ ᱣᱤᱞᱤᱭᱟᱢ ᱣᱟᱰᱮ ᱩᱱᱤ ᱛᱟᱦᱮᱸᱭᱟ, ᱠᱚᱞᱨᱤᱡᱽ ᱮ ᱛᱟᱦᱮᱸ ᱠᱟᱱᱟ, ᱵᱟᱭᱨᱚᱱ ᱮ ᱛᱟᱦᱮᱸ ᱠᱟᱱᱟ, ᱥᱮᱞᱤ ᱛᱟᱦᱮᱸ ᱠᱟᱱᱟᱭ, ᱠᱤᱴᱥ ᱮ ᱛᱟᱦᱮᱸ ᱠᱟᱱᱟᱭ, ᱞᱮᱦᱮᱨᱴ ᱮ ᱛᱟᱦᱮᱸ ᱠᱟᱱᱟᱭ, ᱵᱚᱨᱱᱥ ᱮᱢᱟᱱ ᱠᱚ ᱛᱟᱦᱮᱸ ᱠᱟᱱᱟ ᱤᱱᱟᱹ ᱥᱚᱢᱚᱭ ᱨᱮ᱾ ᱟᱨ ᱱᱩᱠᱩ ᱫᱚ ᱥᱟᱥᱛᱨᱚ ᱵᱟᱫ ᱨᱮᱭᱟᱜ ᱩᱞᱴᱟᱹ ᱠᱟᱱ ᱛᱟᱠᱚᱣᱟ᱾ ᱡᱟᱦᱟᱸᱭ ᱫᱚ ᱥᱟᱥᱛᱨᱚᱵᱟᱫ ᱨᱮᱫᱚ ᱢᱟᱨᱮᱱᱟᱜ ᱱᱤᱭᱚᱢ ᱢᱟᱨᱮ ᱞᱮᱠᱟᱛᱮ ᱪᱟᱞᱟᱜ ᱠᱟᱱ ᱛᱟᱦᱮᱸᱫ, ᱱᱩᱠᱩ ᱫᱚ ᱚᱱᱟᱨᱮ, ᱚᱱᱟ ᱱᱤᱭᱚᱢ ᱨᱮᱫᱚ ᱠᱚ ᱵᱚᱫᱚᱞ ᱠᱮᱜᱼᱟ ᱠᱚ᱾ ᱱᱟᱣᱟ ᱱᱤᱭᱚᱢ ᱟᱠᱚ ᱞᱮᱠᱟᱛᱮ ᱠᱚ ᱟᱨᱚ ᱠᱚ ᱦᱚᱲᱟᱜ ᱠᱚ ᱯᱟᱸᱡᱟ ᱠᱮᱜᱼᱟ᱾ ᱵᱮᱠᱛᱤᱵᱟᱫ ᱚᱱᱚᱬᱦᱮ ᱛᱟᱦᱮᱸ ᱠᱟᱱᱟ᱾ ᱢᱤᱢᱤᱫᱴᱟᱝ ᱚᱱᱚᱬᱦᱮ ᱨᱮ ᱟᱠᱚ ᱱᱤᱡᱮᱨᱟᱜ ᱩᱭᱦᱟᱹᱨ ᱵᱷᱟᱵᱽᱱᱟ ᱞᱮᱠᱟᱛᱮ ᱟᱠᱚᱣᱟᱜ ᱚᱱᱚᱬᱦᱮ ᱠᱚ ᱥᱚᱫᱚᱨ ᱠᱮᱫᱼᱟ᱾ ᱱᱚᱣᱟ ᱨᱮ ᱩᱭᱦᱟᱹᱨ ᱟᱥᱚᱞ ᱜᱩᱱ ᱛᱟᱦᱮᱸ ᱠᱟᱱᱟ᱾ ᱵᱩᱫᱽᱫᱷᱤ ᱢᱟ ᱛᱟᱦᱮᱸ ᱠᱟᱱ ᱜᱮ, ᱚᱱᱟ ᱥᱟᱶᱛᱮ ᱩᱭᱦᱟᱹᱨ ᱜᱩᱱ ᱩᱱᱠᱩ ᱨᱮ ᱵᱚᱞᱚᱣᱟᱜ ᱠᱚᱣᱟ᱾ ᱟᱨ ᱚᱱᱟ ᱩᱭᱦᱟᱹᱨ ᱜᱩᱱ ᱨᱮ ᱚᱠᱚᱭᱟᱜ ᱩᱭᱦᱟᱹᱨ ᱚᱠᱟ ᱞᱮᱠᱟᱭ ᱫᱟᱹᱲ ᱛᱟᱦᱮᱸᱫ, ᱚᱱᱟ ᱞᱮᱠᱟᱛᱮ ᱚᱱᱟ ᱥᱟᱶᱦᱮᱫ ᱥᱤᱨᱡᱚᱱᱮ ᱠᱚᱨᱟᱣ ᱫᱟᱲᱮᱭᱟᱜ ᱠᱟᱱ ᱛᱟᱦᱮᱸᱫ᱾ ᱚᱱᱠᱟᱛᱮ ᱱᱚᱣᱟ ᱨᱳᱢᱟᱱᱴᱤᱥᱤᱡᱚᱢ ᱨᱮ ᱵᱤᱫᱽᱨᱳᱦᱚ ᱜᱩᱱ ᱛᱟᱦᱮᱸ ᱠᱟᱱᱟ᱾ ᱠᱟᱛᱷᱟᱡ ᱫᱚ ᱦᱚᱲ ᱠᱚ ᱚᱠᱟ ᱞᱮᱠᱟᱛᱮ ᱵᱟᱹᱲᱛᱤ ᱠᱷᱚᱱ ᱵᱟᱹᱲᱛᱤ ᱩᱥᱠᱟᱹᱣ ᱠᱚᱣᱟ ᱥᱮ ᱛᱟᱯᱟᱢ ᱛᱩᱯᱩᱫ ᱟᱠᱚ, ᱱᱚᱣᱟ ᱠᱚ ᱚᱱᱟ ᱤᱭᱟᱹ ᱛᱟᱦᱮᱸ ᱠᱟᱱᱟ᱾ ᱨᱟᱡᱟ ᱠᱚᱦᱚᱸ ᱟᱠᱚᱨᱮᱱ ᱯᱷᱟᱹᱫ ᱠᱚ ᱚᱠᱟ ᱞᱮᱠᱟᱛᱮ ᱫᱟᱲᱮ ᱠᱚ ᱮᱢᱟ ᱠᱚ ᱞᱟᱲᱟᱣ ᱨᱮᱱᱟᱜ, ᱚᱱᱠᱟᱱᱟᱜ ᱠᱚᱠᱚ ᱥᱤᱨᱡᱟᱹᱣ ᱞᱮᱫᱼᱟ ᱠᱚ᱾ ᱟᱫᱚ ᱚᱱᱟᱛᱮ ᱵᱤᱫᱽᱨᱳᱦᱚᱵᱟᱫᱽ ᱵᱟᱹᱲᱛᱤ ᱫᱚ ᱱᱚᱣᱟ ᱨᱳᱢᱟᱱᱴᱤᱥᱤᱡᱚᱢ ᱚᱠᱛᱚ ᱨᱮᱫᱚ ᱠᱚ ᱥᱚᱫᱚᱨ ᱞᱮᱫᱼᱟ ᱠᱚ᱾ ᱠᱨᱤᱛᱨᱤᱢ ᱠᱷᱚᱱ ᱪᱷᱟᱰᱟ ᱨᱮ ᱛᱟᱦᱮᱸ ᱠᱟᱱᱟ, ᱢᱮᱱᱫᱚ ᱯᱨᱟᱠᱨᱤᱛᱤᱠ ᱤᱭᱟᱹ ᱨᱮᱜᱮ ᱚᱱᱟ ᱞᱮᱠᱟ ᱛᱮᱜᱮ ᱠᱚ ᱠᱚᱨᱟᱣᱮᱫ ᱛᱟᱦᱮᱸᱫ᱾ ᱛᱟᱞᱟ ᱡᱩᱜᱽ ᱥᱟᱶᱦᱮᱫ ᱠᱟᱹᱨᱤ ᱥᱮᱱ ᱨᱟᱹᱥᱠᱟᱹ ᱛᱟᱠᱚ ᱛᱟᱦᱮᱸ ᱠᱟᱱᱟ᱾ ᱱᱤᱱᱟᱹᱜ ᱛᱮᱫᱚ ᱥᱟᱶᱦᱮᱫ ᱰᱷᱮᱨ ᱜᱟᱱ ᱜᱮ ᱦᱟᱨᱟ ᱵᱩᱨᱩ ᱞᱮᱱᱟ᱾ ᱮᱱᱠᱷᱟᱱ ᱦᱟᱨᱟ ᱵᱩᱨᱩ ᱞᱮᱱᱛᱮ ᱟᱫᱚ ᱤᱱᱟᱹᱜ ᱛᱮ ᱟᱹᱰᱤ ᱜᱚᱴᱟᱝ ᱜᱷᱟᱹᱴᱛᱤ ᱥᱮ ᱚᱱᱟᱨᱮ ᱟᱞᱳᱪᱚᱱᱟ ᱥᱚᱢᱟᱞᱳᱪᱚᱱᱟ ᱚᱱᱟ ᱠᱚᱦᱚᱸ ᱦᱮᱡ ᱥᱮᱱ ᱤᱫᱤᱭᱮᱱᱟ ᱟᱨ ᱚᱱᱟᱨᱮ ᱥᱩᱫᱷᱟᱹᱨ ᱮᱢᱟᱱ ᱠᱚᱦᱚᱸ ᱵᱚᱞᱚ ᱤᱫᱤᱭᱮᱱᱟ᱾ ᱚᱱᱠᱟ ᱞᱮᱠᱟᱛᱮ ᱱᱚᱣᱟᱨᱮ ᱢᱟᱱᱮ ᱵᱟᱹᱲᱛᱤ ᱚᱱᱟ ᱛᱟᱞᱟᱱᱟᱝ ᱨᱮ ᱚᱠᱟ ᱞᱮᱠᱟ ᱦᱩᱭᱩᱜ ᱫᱚᱨᱠᱟᱨ, ᱚᱱᱟ ᱯᱟᱦᱴᱟ ᱜᱮ ᱚᱱᱠᱟ ᱜᱮ ᱵᱟᱹᱲᱛᱤ ᱠᱚᱨᱟᱣ ᱨᱮᱱᱟᱜ ᱠᱚ ᱪᱮᱥᱴᱟ ᱠᱮᱜᱼᱟ᱾ ᱯᱨᱚᱠᱨᱤᱛᱤ ᱵᱟᱵᱚᱛ ᱵᱟᱹᱲᱛᱤ ᱚᱨᱥᱚᱝ ᱛᱟᱦᱮᱸᱭᱮᱱᱟ᱾ ᱯᱨᱚᱠᱨᱤᱛᱤ ᱥᱮᱱ, ᱩᱱᱠᱩ ᱯᱨᱚᱠᱨᱤᱛᱤ ᱨᱮ ᱚᱠᱟ ᱞᱮᱠᱟᱱᱟᱜ ᱨᱩᱯ ᱢᱩᱴᱷᱟᱹᱱ ᱮᱢᱟᱱ ᱠᱚᱠᱚ ᱧᱮᱞ ᱠᱮᱜᱼᱟ, ᱚᱱᱟ ᱯᱟᱦᱴᱟ ᱟᱠᱚᱣᱟᱜ ᱥᱤᱨᱡᱚᱱ ᱨᱮ ᱴᱷᱟᱶ ᱠᱚ ᱮᱢᱟᱜᱟᱜ ᱱᱟ᱾ ᱚᱱᱟᱛᱮ ᱚᱱᱟ ᱯᱟᱦᱴᱟ ᱵᱟᱹᱲᱛᱤ ᱠᱚ ᱚᱨᱥᱚᱝ ᱮᱱᱟ ᱠᱚ᱾ ᱤᱱᱟᱹ ᱚᱠᱛᱚ ᱨᱮ ᱩᱱᱠᱩ ᱯᱨᱚᱠᱨᱤᱛᱤ ᱨᱮ ᱥᱮ ᱯᱨᱚᱠᱤᱛ ᱨᱮ ᱥᱟᱹᱨᱤ ᱨᱮ ᱚᱠᱟ ᱞᱮᱠᱟ ᱠᱚ ᱧᱮᱞ ᱠᱮᱜᱼᱟ, ᱴᱷᱤᱠ ᱚᱱᱠᱟ ᱞᱮᱠᱟ ᱜᱮ ᱟᱫᱚ ᱚᱱᱟ ᱵᱟᱠᱷᱨᱟ ᱛᱮ ᱩᱭᱦᱟᱹᱨ ᱨᱮᱱᱟᱜ ᱥᱮ ᱚᱱᱟ ᱞᱮᱠᱟ ᱛᱮᱜᱮ ᱵᱮᱱᱟᱣ ᱨᱮᱱᱟᱜ ᱥᱮ ᱚᱞ ᱨᱮᱱᱟᱜ ᱠᱚ ᱪᱮᱥᱴᱟ ᱠᱮᱜᱼᱟ ᱠᱚ᱾ ᱦᱟᱸᱰᱮ ᱡᱟᱦᱟᱸ ᱢᱟᱲᱟᱝ ᱛᱮ ᱡᱟᱦᱟᱸ ᱠᱞᱟᱥᱤᱥᱤᱡᱚᱢ ᱨᱮᱵᱚᱱ ᱧᱮᱞ ᱞᱮᱜᱼᱟ ᱥᱮ ᱱᱤᱭᱳ ᱠᱞᱟᱥᱤᱥᱤᱡᱚᱢ ᱨᱮᱵᱚᱱ ᱧᱮᱞ ᱞᱮᱜᱼᱟ, ᱚᱸᱰᱮ ᱫᱚ ᱥᱮᱫᱟᱭ ᱠᱷᱚᱱ ᱡᱟᱦᱟᱸ ᱯᱚᱨ ᱯᱚᱨ ᱚᱠᱟ ᱞᱮᱠᱟ ᱦᱮᱡ ᱟᱹᱜᱩ ᱞᱮᱱᱟ, ᱪᱟᱞ ᱪᱟᱯᱟᱞ ᱞᱮᱱᱟ, ᱚᱱᱟ ᱪᱮᱛᱟᱱ ᱨᱮ ᱵᱟᱹᱲᱛᱤ ᱫᱚᱲᱚᱢ ᱛᱟᱦᱮᱸ ᱠᱟᱱᱟ᱾ ᱱᱚᱰᱮ ᱫᱚ ᱚᱱᱠᱟ ᱫᱚ ᱵᱟᱝ, ᱱᱚᱰᱮ ᱫᱚ ᱟᱠᱚ ᱞᱮᱠᱟᱛᱮ ᱚᱱᱟ ᱫᱚ ᱱᱟᱣᱟ ᱛᱮ ᱟᱨᱦᱚᱸ ᱠᱚ ᱥᱤᱨᱡᱚᱱ ᱠᱮᱜᱼᱟ ᱠᱚ ᱟᱨ ᱟᱠᱚᱣᱟᱜ ᱩᱭᱦᱟᱹᱨ ᱞᱮᱠᱟᱛᱮ, ᱟᱠᱚᱣᱟᱜ ᱵᱤᱪᱟᱹᱨ ᱞᱮᱠᱟᱛᱮ ᱟᱠᱚᱣᱟᱜ ᱠᱚ ᱥᱚᱫᱚᱨ ᱠᱮᱜᱼᱟ ᱠᱚ, ᱚᱞ ᱛᱚᱞ ᱠᱚᱠᱚ ᱥᱚᱫᱚᱨ ᱠᱮᱜᱼᱟ ᱠᱚ᱾ ᱪᱮᱦᱨᱟ ᱧᱮᱞ ᱡᱚᱝ ᱟᱨ ᱡᱤᱣᱤ ᱨᱮ ᱛᱟᱨᱠᱚᱜ ᱞᱮᱠᱟᱱᱟᱜ ᱚᱱᱠᱟᱱ ᱠᱟᱹᱢᱤ ᱠᱚ ᱠᱟᱹᱢᱤ ᱠᱮᱜᱼᱟ᱾ ᱚᱱᱚᱬᱦᱮ ᱨᱮᱦᱚᱸ ᱥᱮ ᱟᱨᱚ ᱥᱟᱶᱦᱮᱫ ᱨᱮᱱᱟᱜ ᱮᱴᱟᱜ ᱦᱟᱹᱴᱤᱧ ᱥᱮ ᱦᱩᱸᱰᱟᱹ ᱠᱚᱨᱮ ᱦᱚᱸ, ᱡᱟᱛᱮ ᱡᱤᱣᱤ ᱨᱮ ᱵᱟᱹᱲᱛᱤ ᱠᱷᱚᱱ ᱵᱟᱹᱲᱛᱤ ᱚᱱᱠᱟᱱᱟᱜ ᱨᱟᱹᱥᱠᱟᱹᱭ ᱥᱟᱨᱥᱟᱣ ᱥᱮ ᱦᱚᱲ ᱵᱟᱹᱲᱛᱤ ᱥᱟᱶᱦᱮᱫ ᱯᱟᱦᱴᱟᱭ ᱚᱨᱥᱚᱝ ᱠᱚ, ᱚᱱᱠᱟ ᱞᱮᱠᱟᱱᱟᱜ ᱠᱚ ᱥᱤᱨᱡᱟᱹᱣ ᱠᱮᱜᱼᱟ᱾ ᱥᱮ ᱱᱚᱜᱼᱚᱭ ᱢᱟᱱᱮ ᱨᱟᱡᱽ ᱥᱚᱛᱛᱟ ᱨᱮᱦᱚᱸ ᱚᱠᱟᱛᱮ ᱦᱚᱲ ᱵᱟᱹᱲᱛᱤ ᱩᱥᱠᱟᱹᱣ ᱠᱚᱣᱟ, ᱚᱱᱠᱟᱱᱟᱜ ᱠᱚᱠᱚ ᱜᱟᱲᱦᱟᱣ ᱠᱮᱜᱼᱟ ᱠᱚ᱾ ᱚᱱᱚᱬᱦᱮ ᱥᱟᱹᱭᱞᱤ ᱨᱮ ᱦᱩᱞᱜᱟᱹᱨ ᱚᱱᱠᱟᱱᱟᱜ ᱠᱚᱠᱚ ᱟᱹᱜᱩ ᱠᱮᱜᱼᱟ ᱠᱚ, ᱟᱨ ᱚᱱᱟᱛᱮ ᱩᱱᱠᱩ ᱵᱟᱹᱲᱛᱤ ᱠᱷᱚᱱ ᱵᱟᱹᱲᱛᱤ ᱚᱱᱟ ᱞᱮᱠᱟᱛᱮ ᱡᱟᱛᱮ ᱟᱠᱚᱣᱟᱜ, ᱢᱟᱱᱮ, ᱚᱱᱟᱨᱮ ᱞᱟᱹᱲᱦᱟᱹᱭ ᱠᱟᱛᱮ ᱥᱮ ᱛᱟᱯᱟᱢ ᱛᱩᱯᱩᱫ ᱠᱟᱛᱮ ᱵᱟᱹᱲᱛᱤ ᱠᱷᱚᱱ ᱵᱟᱹᱲᱛᱤ ᱟᱹᱭᱫᱟᱹᱨᱤ ᱠᱚ ᱦᱟᱛᱟᱣ ᱠᱮ, ᱚᱱᱟ ᱠᱚ ᱪᱮᱥᱴᱟ ᱠᱮᱜᱼᱟ ᱠᱚ᱾ ᱢᱟᱨᱮ ᱴᱷᱟᱶ ᱨᱮ ᱱᱟᱣᱟ ᱥᱤᱨᱡᱚᱱ ᱦᱩᱭᱟ᱾ ᱢᱟᱱᱮ ᱫᱚ ᱦᱟᱱᱮ ᱡᱟᱦᱟᱸᱭ ᱠᱚᱣᱟᱜ ᱥᱟᱥᱛᱨᱚᱵᱟᱫᱽ ᱥᱮ ᱢᱟᱨᱮ ᱢᱟᱨᱮ ᱩᱭᱦᱟᱹᱨ ᱵᱷᱟᱵᱽ ᱠᱚ ᱡᱟᱦᱟᱸ ᱛᱟᱦᱮᱸ ᱠᱟᱱᱟ, ᱚᱸᱰᱮ ᱫᱚ ᱟᱫᱚ ᱱᱟᱣᱟ ᱱᱟᱣᱟ ᱥᱟᱥᱛᱨᱚ, ᱱᱟᱣᱟ ᱱᱟᱣᱟ ᱱᱤᱭᱚᱢ, ᱱᱟᱣᱟ ᱞᱮᱠᱟᱛᱮ ᱚᱸᱰᱮ ᱦᱮᱡ ᱮᱱᱟ᱾ ᱠᱩᱲᱤ ᱠᱚᱫᱚ ᱵᱚᱸᱜᱟ ᱞᱮᱠᱟ ᱠᱚ ᱢᱟᱱᱟᱣ ᱟᱠᱟᱫ ᱠᱚᱣᱟ᱾ ᱡᱟᱦᱟᱸ ᱞᱮᱠᱟ ᱱᱚᱜᱼᱚᱭ ᱠᱩᱲᱤ ᱨᱩᱯ ᱢᱩᱴᱷᱟᱹᱱ ᱨᱮᱜᱮ ᱱᱚᱣᱟ ᱫᱤᱠᱩ ᱨᱮᱫᱚ ᱫᱩᱨᱜᱟᱹ ᱫᱮᱵᱤ ᱛᱟᱦᱮᱸ ᱟᱠᱟᱱᱟ, ᱥᱟᱱᱛᱟᱲ ᱨᱮᱫᱚ ᱡᱟᱦᱮᱨ ᱟᱭᱳᱭ ᱛᱟᱦᱮᱸ ᱟᱠᱟᱱᱟ᱾ ᱚᱱᱠᱟᱜᱮ ᱫᱤᱠᱩ ᱯᱩᱥᱤ ᱨᱮᱫᱚ ᱱᱚᱜᱼᱚᱭ ᱚᱸᱰᱮ ᱪᱚᱱᱰᱤ ᱦᱚᱸᱠᱚ ᱢᱮᱛᱟᱭ ᱠᱟᱱᱟ, ᱠᱟᱹᱞᱤ ᱦᱚᱸᱠᱚ ᱢᱮᱛᱟᱭ ᱠᱟᱱᱟ, ᱥᱚᱨᱚᱥᱚᱛᱤ ᱦᱚᱸᱠᱚ ᱢᱮᱛᱟᱭ ᱠᱟᱱᱟ, ᱡᱩᱜᱽᱱᱤ ᱦᱚᱸᱠᱚ ᱢᱮᱛᱟᱭ ᱠᱟᱱᱟ᱾ ᱱᱚᱝᱠᱟ ᱞᱮᱠᱟ ᱵᱷᱮᱜᱟᱨ ᱵᱷᱮᱜᱟᱨ ᱠᱩᱲᱤ ᱨᱩᱯ ᱢᱩᱴᱷᱟᱹᱱ, ᱚᱱᱠᱟ ᱠᱟᱛᱮ ᱩᱱᱠᱩ ᱵᱟᱹᱲᱛᱤ ᱢᱟᱱᱮ ᱫᱟᱣ ᱠᱚ ᱮᱢᱟᱜ ᱠᱚᱣᱟ, ᱥᱮ ᱢᱚᱡᱽ ᱢᱚᱡᱽ ᱢᱟᱱᱮ ᱚᱱᱠᱟᱱ ᱠᱩᱲᱤ ᱠᱚ ᱵᱚᱸᱜᱟ ᱞᱮᱠᱟᱱ ᱠᱚ ᱵᱚᱸᱜᱟ ᱥᱩᱨ ᱥᱩᱯᱩᱨ ᱨᱮ ᱛᱟᱦᱮᱱ ᱛᱮ ᱵᱚᱸᱜᱟ ᱨᱮᱱᱟᱜ ᱴᱷᱟᱶ ᱚᱱᱠᱟ ᱠᱚ ᱮᱢᱟᱜ ᱠᱚᱣᱟ ᱠᱚ᱾ ᱟᱫᱚ ᱚᱱᱟᱛᱮ ᱱᱚᱣᱟ ᱨᱳᱢᱟᱱᱴᱤᱥᱤᱡᱚᱢ ᱨᱮᱫᱚ ᱵᱟᱹᱲᱛᱤ ᱢᱟᱱᱮ ᱨᱟᱹᱥᱠᱟᱹ ᱚᱠᱟᱛᱮ ᱦᱤᱡᱩᱜ, ᱥᱮ ᱧᱮᱞ ᱡᱚᱝ ᱨᱮ ᱚᱠᱟᱨᱮ ᱨᱟᱹᱥᱠᱟᱹ ᱦᱤᱡᱩᱜ, ᱥᱮ ᱦᱚᱲ ᱠᱚ ᱵᱟᱹᱲᱛᱤ ᱠᱷᱚᱱ ᱵᱟᱹᱲᱛᱤ ᱚᱨᱥᱚᱝ ᱠᱚ, ᱚᱱᱟ ᱯᱟᱦᱴᱟ ᱵᱟᱹᱲᱛᱤ ᱫᱷᱮᱭᱟᱱ ᱠᱚ ᱮᱢ ᱠᱮᱜᱼᱟ᱾ ᱟᱫᱚ ᱚᱱᱟᱛᱮ ᱱᱚᱣᱟ ᱨᱳᱢᱟᱱᱴᱤᱥᱤᱡᱚᱢ ᱦᱚᱸ ᱴᱷᱤᱠ ᱚᱱᱠᱟᱱ ᱚᱠᱛᱚ ᱨᱮ ᱚᱱᱟ ᱛᱟᱦᱮᱸᱭᱟ, ᱱᱟᱛᱮ ᱢᱟᱨᱮᱭᱟᱜ ᱚᱱᱛᱮ ᱱᱟᱣᱟᱱᱟᱜ, ᱚᱱᱟ ᱛᱟᱞᱟᱨᱮ ᱱᱚᱣᱟ ᱫᱚ ᱛᱟᱦᱮᱸᱭᱟ᱾ ᱮᱱᱠᱷᱟᱱ ᱱᱚᱣᱟ ᱫᱚ ᱛᱟᱞᱟ ᱢᱟᱞᱟ ᱨᱮᱱᱟᱜ ᱢᱟᱱᱮ ᱟᱹᱰᱤ ᱨᱤᱡ ᱨᱟᱹᱥᱠᱟᱹ ᱟᱱᱟᱜ ᱚᱠᱛᱚ ᱛᱟᱦᱮᱸ ᱠᱟᱱᱟ᱾ ᱟᱨ ᱤᱱᱟᱹ ᱚᱠᱛᱚ ᱨᱮᱫᱚ ᱩᱱᱠᱩ ᱡᱟᱦᱟᱸᱭ ᱫᱚᱞ ᱥᱮ ᱜᱨᱩᱯ ᱠᱚ ᱛᱟᱦᱮᱸ ᱠᱟᱱᱟ, ᱩᱱᱠᱩ ᱫᱚ ᱚᱱᱟ ᱢᱟᱨᱮᱭᱟᱜ ᱯᱨᱚᱠᱤᱛ ᱨᱮ ᱚᱠᱟ ᱞᱮᱠᱟ ᱛᱟᱦᱮᱸ ᱠᱟᱱᱟ, ᱥᱟᱹᱨᱤ ᱩᱛᱟᱹᱨ ᱨᱮ ᱚᱠᱟ ᱞᱮᱠᱟ ᱛᱟᱦᱮᱸ ᱠᱟᱱᱟ, ᱚᱱᱟ ᱯᱟᱦᱴᱟ ᱠᱚ ᱨᱩᱣᱟᱹᱲ ᱮᱱᱟ ᱠᱚ ᱟᱨ ᱚᱱᱠᱟ ᱞᱮᱠᱟ ᱜᱮᱠᱚ ᱩᱭᱦᱟᱹᱨ ᱵᱷᱟᱵᱽᱱᱟ ᱪᱤᱱᱛᱟᱹ ᱠᱮᱜᱼᱟ ᱠᱚ᱾ ᱟᱫᱚ ᱮᱱᱠᱷᱟᱱ ᱢᱟ ᱱᱚᱜᱼᱚᱭ ᱨᱳᱢᱟᱱᱴᱤᱥᱤᱡᱚᱢ ᱤᱫᱤ ᱠᱟᱛᱮ ᱥᱮ ᱨᱳᱢᱟᱱᱥ ᱚᱠᱟ ᱞᱮᱠᱟ ᱢᱚᱱᱮᱨᱮ ᱴᱟᱴᱠᱟ ᱢᱚᱱᱮ ᱡᱤᱣᱤ ᱨᱟᱹᱥᱠᱟᱹᱭ ᱪᱟᱯᱮᱲᱟ, ᱚᱱᱠᱟ ᱞᱮᱠᱟᱱ ᱛᱷᱚᱠ ᱨᱤᱱ ᱛᱟᱦᱮᱸ ᱟᱠᱟᱱ ᱢᱟᱱᱮ ᱚᱱᱚᱞᱤᱭᱟᱹ ᱠᱚ ᱱᱚᱣᱟ ᱨᱮᱫᱚ ᱠᱚ ᱛᱟᱦᱮᱸ ᱠᱟᱱᱟ᱾ ᱱᱤᱛᱚᱜ ᱡᱮᱢᱚᱱ ᱥᱟᱱᱛᱟᱲ ᱨᱮᱫᱚ ᱱᱤᱛᱚᱜᱟᱜ ᱚᱠᱛᱚ ᱨᱮ, ᱱᱚᱣᱟ ᱚᱠᱛᱚ ᱨᱮ ᱨᱳᱢᱟᱱᱴᱤᱥᱤᱡᱚᱢ ᱨᱮᱱᱟᱜ ᱟᱹᱰᱤ ᱵᱟᱹᱲᱛᱤ ᱢᱟᱱᱮ ᱥᱤᱱ ᱥᱮ ᱚᱱᱠᱟᱱᱟᱜ ᱤᱭᱟᱹ ᱠᱚᱫᱚ ᱧᱮᱞᱚᱜᱚᱜ ᱠᱟᱱᱟ᱾ ᱪᱮᱫ ᱞᱮᱠᱟᱨᱮ? ᱡᱮ ᱥᱟᱱᱛᱟᱲ ᱨᱮ ᱡᱟᱦᱟᱸ ᱢᱟᱨᱮ ᱢᱟᱨᱮ ᱮᱱᱮᱡ ᱥᱮᱨᱮᱧ ᱠᱚ ᱛᱟᱦᱮᱸ ᱠᱟᱱᱟ, ᱚᱱᱟ ᱢᱟᱨᱮ ᱮᱱᱮᱡ ᱥᱮᱨᱮᱧ ᱨᱮᱫᱚ ᱩᱱᱟᱹᱜ ᱵᱟᱝ ᱮᱢ ᱠᱟᱛᱮ ᱱᱟᱣᱟᱱᱟᱜ ᱥᱮᱱ ᱟᱨ ᱱᱟᱣᱟ ᱠᱷᱚᱱᱟᱜ ᱟᱨᱦᱚᱸ ᱱᱤᱛᱚᱜ ᱫᱚ ᱢᱟᱨᱮᱭᱟᱜ ᱡᱟᱦᱟᱸ ᱡᱮ ᱛᱟᱦᱮᱸ ᱟᱹᱜᱩ ᱟᱠᱟᱱᱟ, ᱚᱱᱟ ᱨᱮᱦᱚᱸ ᱟᱨᱦᱚᱸ ᱵᱟᱹᱲᱛᱤ ᱫᱷᱮᱭᱟᱱ ᱠᱚ ᱮᱢᱟᱜ ᱠᱟᱱᱟ ᱠᱚ᱾ ᱚᱱᱟᱛᱮ ᱥᱟᱱᱛᱟᱲ ᱨᱮᱫᱚ ᱢᱮᱱ ᱜᱟᱱᱚᱜᱚᱜᱼᱟ ᱡᱮ ᱱᱤᱭᱟᱹ ᱚᱠᱛᱚ ᱨᱮᱫᱚ ᱨᱳᱢᱟᱱᱴᱤᱥᱤᱡᱚᱢ ᱟᱹᱰᱤ ᱵᱟᱹᱲᱛᱤ ᱧᱮᱞᱚᱜᱚᱜ ᱠᱟᱱᱟ᱾ ᱢᱟᱲᱟᱝ ᱡᱮᱢᱚᱱ ᱥᱮᱫᱟᱭ ᱯᱟᱨᱦᱟᱲ ᱟᱨ ᱯᱟᱹᱧᱪᱤ ᱵᱟᱸᱫᱮ ᱛᱟᱦᱮᱸ ᱠᱟᱱᱟ, ᱚᱱᱟ ᱯᱟᱨᱦᱟᱲ ᱯᱟᱹᱧᱪᱤ ᱫᱚ ᱱᱚᱣᱟ ᱵᱤᱨ ᱵᱩᱨᱩ ᱟᱲᱟᱜ ᱥᱟᱠᱟᱢ ᱥᱤᱫ ᱨᱮ ᱥᱮ ᱥᱟᱠᱟᱢ ᱫᱟᱹᱛᱟᱹᱱᱤ ᱟᱹᱜᱩ ᱨᱮᱦᱚᱸ ᱠᱚ ᱪᱟᱞᱟᱜ ᱠᱟᱱ ᱛᱟᱦᱮᱸᱫ᱾ ᱟᱨ ᱵᱤᱨ ᱨᱮᱱᱟᱜ ᱡᱟᱦᱟᱸ ᱠᱤᱨᱠᱤᱴ ᱡᱟᱹᱱᱩᱢ ᱠᱚ ᱡᱩᱫᱤ ᱚᱱᱟᱨᱮ ᱞᱟᱴᱷᱟᱭᱮᱱᱟ, ᱛᱟᱦᱚᱞᱮ ᱡᱟᱹᱱᱩᱢ ᱜᱮ ᱚᱸᱰᱮ ᱫᱚ ᱴᱮᱸᱜᱚᱡᱚᱜ ᱠᱟᱱ ᱛᱟᱦᱮᱸᱫ, ᱩᱱᱟᱹᱜ ᱠᱮᱴᱮᱡ ᱞᱩᱜᱽᱲᱤ ᱠᱚ ᱛᱟᱦᱮᱸ ᱠᱟᱱ ᱛᱟᱦᱮᱸᱫ᱾ ᱟᱨᱦᱚᱸ ᱱᱤᱛᱚᱜ ᱫᱚ ᱡᱮᱢᱚᱱ ᱦᱚᱨᱚᱜ ᱵᱟᱸᱫᱮ ᱨᱮ ᱚᱱᱠᱟ ᱜᱮᱵᱚᱱ ᱧᱮᱞᱮᱜᱼᱟ, ᱯᱟᱹᱦᱤᱞ ᱥᱮᱫᱟᱭᱟᱜ ᱡᱟᱦᱟᱸ ᱡᱮ ᱯᱟᱨᱦᱟᱲ ᱯᱟᱹᱧᱪᱤ ᱛᱟᱦᱮᱸ ᱠᱟᱱᱟ, ᱱᱤᱛ ᱦᱚᱸ ᱟᱨᱦᱚᱸ ᱚᱱᱟ ᱯᱟᱨᱦᱟᱲ ᱯᱟᱹᱧᱪᱤ ᱟᱹᱰᱤ ᱵᱟᱹᱲᱛᱤ ᱧᱮᱞᱚᱜᱚᱜ ᱠᱟᱱᱟ᱾ ᱟᱨ ᱱᱤᱛᱚᱜ ᱚᱱᱮ ᱯᱟᱹᱦᱤᱞ ᱟᱵᱚᱣᱟᱜ ᱡᱟᱦᱟᱸ ᱞᱮᱠᱟ ᱫᱚᱝ ᱠᱚ, ᱞᱟᱜᱽᱬᱮ ᱠᱚ, ᱯᱟᱛᱟ ᱠᱚ, ᱱᱚᱣᱟ ᱠᱚ ᱟᱹᱰᱤ ᱵᱟᱹᱲᱛᱤ ᱟᱨᱦᱚᱸ ᱱᱤᱛᱚᱜ ᱫᱚ ᱱᱚᱜᱼᱚᱭ ᱴᱟᱺᱰᱤ ᱫᱚᱝ᱾ ᱯᱟᱹᱦᱤᱞ ᱫᱚ ᱦᱚᱭᱛᱳ ᱴᱟᱺᱰᱤ ᱫᱚᱝ ᱫᱚ ᱟᱹᱰᱤ ᱠᱚᱢ ᱛᱟᱦᱮᱸᱭᱟ, ᱥᱤᱝᱨᱟᱹᱭ ᱴᱟᱺᱰᱤ ᱠᱚᱨᱮ ᱜᱮ ᱪᱚᱝ ᱛᱟᱦᱮᱸ ᱠᱟᱱ᱾ ᱱᱮᱛᱟᱨ ᱫᱚ ᱱᱚᱜᱼᱚᱭ ᱯᱟᱛᱟ ᱪᱷᱟᱛᱟ ᱨᱮ ᱥᱮ ᱟᱹᱛᱩ ᱨᱮᱦᱚᱸ, ᱢᱟᱱᱮ ᱟᱹᱛᱩ ᱠᱩᱞᱦᱤ ᱢᱤᱫ ᱢᱩᱪᱟᱹᱫ ᱨᱮ ᱴᱟᱺᱰᱤ ᱫᱚᱝ ᱢᱮᱱᱛᱮ ᱢᱤᱫ ᱫᱷᱟᱣ ᱛᱮ ᱥᱟᱸᱜᱮ ᱦᱚᱲ ᱠᱚ ᱮᱱᱮᱡ ᱠᱟᱱᱟ ᱟᱨ ᱫᱚᱢᱚᱠ ᱫᱚᱢᱚᱠ ᱠᱚ ᱮᱱᱮᱡ ᱠᱟᱱᱟ ᱠᱚ᱾ ᱮᱱᱠᱷᱟᱱ ᱥᱟᱱᱛᱟᱲ ᱨᱮ ᱱᱤᱛᱚᱜ ᱫᱚ ᱧᱮᱞᱚᱜᱚᱜ ᱠᱟᱱᱟ ᱡᱮ ᱚᱱᱟ ᱯᱟᱹᱦᱤᱞ ᱥᱮᱫᱟᱭᱟᱜ ᱯᱟᱦᱴᱟ ᱟᱨᱦᱚᱸ ᱠᱚ ᱨᱩᱣᱟᱹᱲ ᱦᱮᱡ ᱟᱠᱟᱱᱟ ᱟᱨ ᱟᱠᱚ ᱛᱟᱞᱟᱨᱮ ᱯᱷᱩᱞ ᱨᱳᱢᱟᱱᱴᱤᱥᱤᱡᱚᱢ ᱨᱮ ᱱᱤᱛᱚᱜ ᱫᱚ ᱢᱮᱱᱟᱜ ᱠᱚᱣᱟ᱾ ᱢᱟᱱᱮ ᱱᱟᱣᱟ ᱵᱚᱞᱚᱱᱟ, ᱵᱚᱞᱚ ᱞᱮᱱᱟ, ᱵᱚᱞᱚ ᱠᱟᱛᱮ ᱟᱨᱦᱚᱸ ᱚᱱᱟ ᱢᱟᱨᱮᱱᱟᱜ ᱦᱚᱸ ᱢᱟᱱᱮ ᱵᱟᱭ ᱠᱚᱢᱟ᱾ ᱢᱟᱱᱮ ᱵᱟᱱᱟᱨ ᱚᱱᱟ ᱛᱟᱞᱟᱨᱮ ᱩᱱᱠᱩ ᱚᱱᱟ ᱢᱟᱨᱮᱭᱟᱜ ᱥᱮᱱ ᱵᱟᱹᱲᱛᱤ ᱟᱨᱦᱚᱸ ᱫᱷᱮᱭᱟᱱ ᱱᱤᱛᱚᱜ ᱠᱚ ᱮᱢᱟᱜᱟᱜ ᱱᱟ᱾ ᱟᱫᱚ ᱱᱚᱝᱠᱟ ᱜᱮ ᱢᱟ ᱮᱱᱠᱷᱟᱱ ᱱᱚᱣᱟ ᱨᱳᱢᱟᱱᱴᱤᱥᱤᱡᱚᱢ ᱤᱫᱤ ᱠᱟᱛᱮ ᱡᱟ ᱩᱰᱟᱹᱝ ᱵᱚᱱ ᱵᱟᱰᱟᱭ ᱠᱮᱜᱼᱟ, ᱟᱨᱚ ᱛᱟᱭᱚᱢ ᱛᱮ ᱱᱚᱝᱠᱟ ᱜᱮ ᱢᱟᱲᱟᱝ ᱥᱮᱱ ᱱᱚᱣᱟ ᱨᱳᱢᱟᱱᱴᱤᱥᱤᱡᱚᱢ ᱤᱫᱤ ᱠᱟᱛᱮ ᱵᱟᱹᱲᱛᱤ ᱠᱷᱚᱱ ᱵᱟᱹᱲᱛᱤ ᱵᱟᱰᱟᱭ ᱨᱮᱱᱟᱜ ᱵᱚᱱ ᱪᱮᱥᱴᱟᱭᱟ᱾ ᱟᱨ ᱚᱱᱟ ᱛᱟᱞᱟᱨᱮ ᱱᱚᱝᱠᱟᱱᱟᱜ ᱰᱷᱮᱨ ᱜᱟᱱ ᱯᱩᱛᱷᱤ ᱠᱚ ᱚᱱᱠᱟ ᱜᱮ ᱱᱟᱦᱟᱜ ᱧᱮᱞ ᱛᱟᱵᱚᱱ ᱯᱮ ᱮᱴᱟᱜ ᱠᱚᱣᱟᱜ ᱦᱚᱸ᱾